ᱟᱭᱳ ᱦᱚᱲ ᱞᱮᱠᱟ ᱞᱟᱹᱭᱟ᱾ ᱡᱚᱦᱟᱨ ᱜᱮ, ᱱᱚᱣᱟ ᱡᱩᱢᱤᱫ ᱜᱮ ᱫᱟᱲᱮ ᱤᱭᱩᱴᱩᱵᱽ ᱪᱮᱱᱮᱞ ᱨᱮ ᱡᱚᱛᱚ ᱜᱮ ᱥᱟᱹᱜᱩᱱ ᱟᱛᱟᱝ ᱫᱟᱨᱟᱢ ᱜᱟᱛᱮ ᱠᱚ᱾ ᱟᱯᱮ ᱡᱟᱦᱟᱸ ᱠᱚᱯᱮ ᱧᱮᱞᱮᱫ ᱠᱟᱱ, ᱡᱟᱦᱟᱸ ᱠᱷᱚᱡ ᱜᱮ, ᱡᱟᱦᱟᱸ ᱯᱚᱱᱚᱛ ᱠᱷᱚᱡ ᱯᱮ ᱧᱮᱞᱮᱫ ᱠᱟᱱ, ᱟᱯᱮ ᱵᱷᱤᱰᱤᱭᱳ ᱞᱚᱠᱠᱷᱚᱭ ᱯᱮ᱾ ᱟᱨ ᱢᱟᱱᱮ ᱪᱮᱫ ᱞᱮ ᱜᱟᱞᱢᱟᱨᱟᱣ ᱮᱫᱟ, ᱟᱞᱮ ᱱᱚᱜᱼᱚᱭ ᱯᱮ ᱦᱚᱲ ᱢᱮᱱᱟᱜ ᱞᱮᱭᱟ᱾ ᱟᱫᱚ ᱛᱮᱦᱮᱧ ᱟᱞᱮ ᱫᱚ ᱱᱚᱰᱮ ᱡᱟᱦᱮᱨ ᱞᱮ ᱦᱮᱡ ᱠᱟᱱᱟ᱾ ᱟᱫᱚ ᱡᱟᱦᱮᱨ ᱨᱮ ᱦᱮᱡ ᱠᱟᱛᱮ ᱟᱫᱚ ᱛᱮᱦᱮᱧ ᱟᱞᱮ ᱠᱚ ᱛᱟᱞᱟ ᱨᱮ ᱠᱩᱞᱤ ᱠᱩᱯᱞᱤ ᱛᱟᱦᱮᱱᱟ᱾ ᱟᱫᱚ ᱛᱤᱱᱟᱹᱜ ᱜᱟᱱ ᱚᱠᱚᱭ ᱪᱚ ᱫᱤᱥ ᱦᱩᱫᱤᱥ ᱛᱤᱱᱟᱹᱜ ᱜᱟᱱ ᱪᱚᱞᱮ ᱮᱢ ᱫᱟᱲᱮᱭᱟᱜᱼᱟ, ᱛᱤᱱᱟᱹᱜ ᱜᱟᱱ ᱪᱚ ᱵᱟᱝ᱾ ᱤᱧᱟᱹᱜ ᱱᱚᱣᱟ ᱢᱳᱵᱟᱭᱤᱞ ᱦᱚᱸ ᱟᱹᱰᱤ ᱥᱟᱺᱜᱤᱧ ᱨᱮ ᱢᱮᱱᱟᱹᱧᱟ ᱛᱚ, ᱛᱷᱚᱛᱱᱟ ᱦᱚᱸ ᱟᱹᱰᱤ ᱥᱟᱺᱜᱤᱧ ᱨᱮ ᱢᱮᱱᱟᱜ ᱛᱤᱧᱟᱹ, ᱢᱟᱱᱮ ᱚᱱᱟ ᱨᱚᱲ ᱦᱚᱸ ᱨᱮᱠᱚᱨᱰᱤᱝ ᱦᱚᱸ ᱩᱱᱟᱹᱜ ᱵᱟᱝ ᱟᱸᱡᱚᱢᱚᱜᱼᱟ, ᱢᱟᱱᱮ ᱥᱟᱣᱩᱱᱰ ᱦᱚᱸ ᱵᱟᱝ ᱥᱟᱣᱩᱱᱰᱚᱜᱼᱟ᱾ ᱟᱫᱚ ᱤᱱᱟᱹᱜ ᱜᱟᱱ ᱛᱮᱜᱮ ᱟᱸᱡᱚᱢ ᱯᱮ, ᱞᱩᱛᱩᱨ ᱵᱤᱫ ᱠᱟᱛᱮ ᱯᱮ ᱟᱸᱡᱚᱢᱟ, ᱚᱱᱟ ᱞᱩᱛᱩᱨ ᱚᱱᱟ ᱦᱮᱰᱯᱷᱳᱱ ᱨᱮ ᱞᱟᱜᱟᱣ ᱠᱟᱛᱮ ᱯᱮ ᱟᱸᱡᱚᱢᱟ, ᱟᱨ ᱵᱟᱯᱮ ᱟᱸᱡᱚᱢ ᱫᱟᱲᱮᱭᱟᱜᱼᱟ᱾ ᱢᱟ ᱮᱱᱠᱷᱟᱱ ᱫᱚ ᱱᱩᱭᱴᱟᱜ ᱜᱚᱢᱠᱮ, ᱛᱮᱦᱮᱧ ᱫᱚ ᱱᱚᱰᱮ ᱪᱮᱫ ᱦᱩᱭᱩᱜ ᱠᱟᱱᱟ ᱜᱚᱢᱠᱮ? ᱟᱢ ᱢᱟᱥᱮ ᱟᱪᱪᱷᱟ ᱪᱮᱫ ᱞᱮᱠᱟ ᱟᱫᱚᱧ ᱞᱟᱹᱭᱟ? ᱞᱟᱹᱭ ᱪᱮᱫ ᱩᱯᱨᱩᱢ ᱞᱟᱹᱭ ᱢᱮ, ᱟᱢᱟᱜ ᱤᱭᱟᱹ ᱧᱩᱛᱩᱢ ᱪᱮᱫ ᱛᱟᱢ? ᱟᱛᱳ ᱴᱚᱞᱟ ᱚᱠᱟᱨᱮ, ᱪᱮᱫ ᱟᱨ ᱪᱮᱫ ᱦᱩᱭᱩᱜ ᱠᱟᱱᱟ ᱱᱚᱰᱮ ᱚᱱᱟ? ᱤᱧ ᱫᱚ ᱦᱩᱭᱩᱜ ᱠᱟᱹᱱᱟᱹᱧ ᱪᱤᱞᱤ ᱦᱟᱸᱜ? ᱚᱠᱚᱭ ᱞᱟᱸᱫᱟ ᱟᱹᱫᱤᱧᱟ? ᱟᱞᱚᱢ ᱤᱭᱟᱹᱭᱟ, ᱢᱟᱱᱮ ᱚᱰᱤᱭᱮᱱᱥ ᱠᱚ ᱧᱮᱞ ᱮᱫᱟ᱾ ᱦᱮᱸ, ᱴᱷᱤᱠ᱾ ᱢᱮᱱᱫᱟᱹᱧ, ᱤᱧ ᱫᱚᱠᱚ ᱢᱤᱛᱟᱹᱧᱟ ᱢᱟᱹᱛᱤᱭᱟᱹᱥ ᱦᱟᱸᱥᱫᱟ᱾ ᱟᱫᱚ ᱱᱚᱰᱮ ᱫᱚ ᱦᱩᱭᱩᱜ ᱠᱟᱱ ᱛᱟᱞᱮᱭᱟ, ᱢᱟᱱᱮ ᱡᱟᱦᱮᱨ ᱥᱩᱲᱟᱹ ᱞᱮ ᱦᱮᱡ ᱠᱟᱱᱟ, ᱡᱟᱦᱮᱨ ᱯᱩᱡᱟᱹ, ᱡᱟᱦᱮᱨ ᱥᱩᱲᱟᱹ ᱫᱚ ᱵᱟᱝ᱾ ᱟᱫᱚ ᱥᱩᱲᱟᱹ ᱠᱚᱫᱚ ᱦᱩᱭ ᱵᱟᱲᱟᱭᱮᱱ ᱛᱟᱞᱮᱭᱟ, ᱯᱩᱡᱟᱹ ᱠᱚᱫᱚ ᱦᱩᱭ ᱵᱟᱲᱟᱭᱮᱱ ᱛᱟᱞᱮᱭᱟ᱾ ᱟᱫᱚ ᱱᱤᱛᱚᱜ ᱫᱚ ᱠᱚᱲᱟ ᱠᱚᱞᱮ ᱢᱤᱫ ᱥᱮᱫ ᱞᱮ ᱫᱩᱲᱩᱵ ᱡᱟᱣᱨᱟ ᱠᱟᱱᱟ᱾ ᱟᱫᱚ ᱵᱚᱞᱮ ᱱᱚᱜᱼᱚ ᱱᱚᱣᱟ ᱡᱤᱱᱤᱥ ᱞᱮ ᱵᱮᱱᱟᱣ ᱠᱟᱱᱟ, ᱵᱷᱤᱰᱤᱭᱳ᱾ ᱟᱫᱚ ᱤᱧ ᱫᱚ ᱤᱧ ᱴᱷᱮᱡ ᱠᱷᱚᱡ ᱫᱚ ᱤᱱᱟᱹᱜ ᱜᱤᱧ ᱵᱟᱲᱟᱭᱟ, ᱦᱟᱱᱛᱮ ᱫᱚ ᱤᱱᱟᱹᱜ ᱵᱟᱹᱧ ᱞᱟᱹᱭ ᱫᱟᱲᱮᱭᱟᱜᱼᱟ᱾ ᱟᱪᱪᱷᱟ, ᱟᱪᱪᱷᱟ, ᱟᱹᱰᱤ ᱟᱹᱰᱤ ᱥᱟᱨᱦᱟᱣ᱾ ᱱᱚᱣᱟ ᱦᱚᱸ ᱢᱟᱱᱮ ᱡᱟᱱᱠᱟᱨᱤ ᱛᱤᱱᱟᱹᱜ ᱜᱟᱱ ᱢᱮᱱᱟᱜᱼᱟ, ᱤᱱᱟᱹᱜ ᱜᱟᱱ ᱜᱮ ᱞᱟᱹᱭ ᱠᱮᱫ ᱛᱟᱵᱚᱱᱟ ᱱᱩᱭ ᱜᱚᱢᱠᱮ, ᱦᱮᱸ᱾ ᱟᱫᱚ ᱚᱱᱟ ᱠᱚ ᱵᱤᱥᱚᱭ ᱛᱮ ᱠᱩᱞᱤ ᱠᱩᱠᱞᱤ ᱵᱟᱝ ᱛᱟᱦᱮᱱ ᱠᱷᱟᱡ ᱥᱮ ᱵᱟᱝ, ᱟᱨ ᱵᱟᱢ ᱦᱟᱱᱛᱮ ᱡᱟᱹᱥᱛᱤ ᱵᱟᱢ ᱵᱟᱰᱟᱭ ᱫᱟᱲᱮᱭᱟᱜᱼᱟ᱾ ᱟᱫᱚ ᱢᱤᱫᱴᱮᱡ ᱠᱟᱛᱷᱟ ᱟᱨᱦᱚᱸ ᱱᱚᱰᱮ ᱵᱚᱱ ᱢᱮᱱᱟ ᱡᱮ ᱤᱭᱟᱹ, ᱡᱮ ᱩᱱᱤ ᱢᱤᱫᱴᱟᱝ ᱜᱚᱢᱠᱮ ᱢᱤᱫ ᱜᱷᱟᱹᱲᱤ ᱞᱟᱦᱟ ᱨᱮᱜᱮ ᱵᱚᱱ ᱢᱮᱛᱟ ᱫᱮᱭᱟ ᱡᱮ ᱤᱭᱟᱹ, ᱪᱮᱫ ᱵᱚᱱ ᱢᱮᱛᱟ ᱫᱮᱭᱟ? ᱡᱮ ᱱᱚᱝᱠᱟ ᱵᱚᱱ ᱢᱮᱛᱟ ᱫᱮᱭᱟ ᱡᱮ ᱤᱭᱟᱹ, ᱡᱚᱢ ᱞᱟᱦᱟᱨᱮ ᱵᱟᱦᱟ ᱟᱛᱟᱝ ᱜᱟᱱᱚᱜᱼᱟ ᱥᱮ ᱢᱟᱱᱮ ᱵᱤᱱᱟᱹ ᱡᱚᱢ ᱠᱟᱛᱮ ᱜᱮ ᱞᱟᱦᱟᱨᱮ, ᱢᱟᱱᱮ ᱡᱚᱢ ᱟᱹᱣᱨᱤ ᱨᱮ ᱢᱟᱱᱮ ᱵᱟᱦᱟ ᱟᱛᱟᱝ ᱫᱚ ᱜᱟᱱ ᱠᱚᱜᱼᱟ? ᱟᱫᱚ ᱚᱱᱟ ᱠᱚ ᱪᱮᱛᱟᱱ ᱛᱮ ᱛᱷᱚᱲᱟ ᱜᱟᱱ ᱵᱤᱥᱚᱭ ᱛᱷᱚᱲᱟ ᱜᱟᱱᱮᱢ ᱞᱟᱹᱭ ᱞᱮᱠᱷᱟᱡ, ᱜᱚᱢᱠᱮ ᱟᱢ ᱛᱷᱚᱲᱟ ᱜᱟᱱ ᱵᱟᱛᱨᱟᱣ ᱠᱚᱜᱼᱟ᱾ ᱟᱢ ᱜᱮᱪᱚ ᱞᱟᱹᱭ ᱢᱮ᱾ ᱱᱩᱭᱴᱟᱜ ᱟᱪᱪᱷᱟ ᱞᱟᱹᱭ ᱠᱟᱜ ᱜᱮ᱾ ᱟᱪᱪᱷᱟ, ᱩᱱᱤᱴᱟᱜ ᱦᱟᱸᱜ ᱯᱚᱨᱮ ᱛᱮ, ᱟᱢ ᱫᱚ ᱦᱟᱸᱜ ᱯᱚᱨᱮ ᱛᱮᱢ ᱞᱟᱹᱭᱟ᱾ ᱦᱮᱸ, ᱞᱟᱹᱭ ᱠᱟᱜ ᱜᱮ᱾ ᱟᱫᱚ ᱟᱢᱟᱜ ᱦᱩᱫᱤᱥ ᱛᱮ᱾ ᱢᱮᱱᱚᱜ ᱠᱟᱱᱟ ᱵᱚᱞᱮ ᱡᱚᱢ ᱞᱟᱦᱟ ᱨᱮᱫᱚ ᱮᱱᱛᱮᱫ ᱧᱮᱞ ᱟᱹᱜᱩ ᱠᱟᱱᱟ, ᱵᱟᱠᱚ ᱟᱛᱟᱝ ᱵᱟᱲᱟ ᱠᱟᱫᱟ᱾ ᱟᱫᱚ ᱢᱟᱱᱮ ᱡᱚᱢ ᱵᱟᱲᱟ ᱠᱟᱛᱮᱫ ᱜᱮ ᱟᱛᱟᱝ ᱫᱚ᱾ ᱡᱚᱢ ᱞᱟᱦᱟ ᱨᱮᱫᱚ ᱦᱤᱥᱟᱹᱵ ᱨᱮᱫᱚ ᱡᱚᱢ ᱞᱟᱦᱟ ᱨᱮᱜᱮ ᱟᱛᱟᱝ ᱫᱚ ᱜᱟᱱ ᱛᱟᱦᱮᱸ ᱞᱮᱱᱟ᱾ ᱟᱫᱚ ᱱᱤᱛᱚᱜ ᱫᱚ ᱟᱞᱮ ᱱᱚᱰᱮ ᱫᱚ ᱮᱱᱛᱮᱫ ᱠᱚ ᱞᱟᱦᱟ ᱨᱮᱜᱮ ᱠᱚ ᱡᱚᱢ ᱵᱟᱲᱟ ᱠᱟᱛᱮᱫ ᱠᱚ ᱟᱛᱟᱝ ᱮᱫᱟ᱾ ᱟᱫᱚ ᱤᱱᱟᱹᱜᱮ ᱟᱢ ᱤᱱᱟᱹᱜᱤᱧ ᱵᱟᱲᱟᱭ ᱠᱮᱫᱟ᱾ ᱟᱢ ᱮᱱᱛᱮᱫ ᱱᱚᱝᱠᱟ ᱜᱮᱢ ᱵᱟᱰᱟᱭ ᱟᱠᱟᱫ ᱛᱮ ᱟᱨ ᱱᱚᱝᱠᱟ ᱜᱮᱢ ᱵᱟᱰᱟᱭ ᱧᱮᱞ ᱟᱹᱜᱩ ᱠᱟᱫᱟ, ᱧᱮᱞ ᱟᱹᱜᱩ ᱠᱟᱫᱟ᱾ ᱛᱤᱱᱟᱹᱜ ᱫᱤᱱ ᱠᱷᱚᱱ ᱧᱮᱞ ᱟᱹᱜᱩᱭᱮᱫᱟ, ᱚᱱᱠᱟ ᱜᱤᱧ ᱧᱮᱞ ᱤᱱᱠᱟ ᱜᱮᱢ ᱧᱮᱞ ᱟᱹᱜᱩ ᱠᱟᱫᱟ᱾ ᱟᱫᱚ ᱠᱚ ᱞᱟᱦᱟ ᱠᱚ ᱟᱛᱟᱝᱟ ᱥᱮ ᱛᱟᱭᱱᱚᱢ ᱠᱚ ᱟᱛᱟᱝᱟ, ᱚᱱᱟ ᱫᱚ ᱡᱟᱱᱠᱟᱨᱤ ᱵᱟᱹᱱᱩᱜᱼᱟ᱾ ᱦᱮᱸ, ᱵᱟᱹᱱᱩᱜᱼᱟ᱾ ᱟᱹᱰᱤ ᱱᱟᱯᱟᱭ ᱠᱟᱛᱷᱟ ᱚᱱᱟ ᱦᱚᱸ᱾ ᱟᱢ ᱪᱮᱫ ᱞᱮᱠᱟᱢ ᱧᱮᱞ ᱠᱟᱜᱼᱟ ᱚᱱᱠᱟ ᱜᱮᱛᱚᱢ ᱞᱟᱹᱭᱟ, ᱟᱨ ᱟᱹᱣᱲᱤ ᱥᱟᱹᱣᱲᱤ ᱫᱚ ᱪᱤᱠᱟᱢ ᱞᱟᱹᱭᱟ? ᱚᱰᱤᱭᱳ ᱥᱚᱢᱚᱭ ᱡᱟᱦᱟᱸ ᱯᱮ ᱟᱸᱡᱚᱢᱮᱫ ᱠᱟᱱ, ᱡᱟᱦᱟᱸ ᱟᱠᱚᱣᱟᱜ ᱥᱟᱶᱛᱟ ᱨᱮ, ᱟᱠᱚᱣᱟᱜ ᱥᱚᱢᱟᱡᱽ ᱨᱮ, ᱟᱠᱚᱣᱟᱜ ᱴᱚᱞᱟ ᱯᱟᱲᱟ ᱨᱮ ᱡᱟᱦᱟᱸ ᱛᱤᱱᱟᱹᱜ ᱫᱤᱱ ᱠᱷᱚᱱ ᱮ ᱧᱮᱞ ᱟᱹᱜᱩ ᱠᱟᱜ, ᱟᱫᱚ ᱚᱱᱠᱟ ᱜᱮ ᱩᱱᱤ ᱦᱚᱸᱭ ᱞᱟᱹᱭ ᱠᱮᱫᱟ, ᱟᱭᱟᱜ ᱩᱭᱦᱟᱹᱨ ᱵᱷᱟᱵᱽᱱᱟ ᱛᱮ ᱟᱡ ᱚᱱᱠᱟᱭ ᱞᱟᱹᱭ ᱠᱮᱫᱟ᱾ ᱟᱫᱚ ᱟᱯᱮᱭᱟᱜ ᱠᱚᱢᱮᱱᱴ ᱛᱟᱞᱟᱛᱮ ᱯᱮ ᱞᱟᱹᱭᱟ ᱪᱮᱫ ᱞᱮᱠᱟ ᱢᱚᱛᱟᱢᱚᱛ, ᱪᱮᱫ ᱞᱮᱠᱟ ᱡᱚᱢ ᱠᱟᱛᱮ ᱥᱮ ᱵᱤᱱᱟᱹ ᱡᱚᱢ ᱠᱟᱛᱮ, ᱢᱟᱱᱮ, ᱚᱱᱟ ᱵᱟᱦᱟ ᱠᱚ ᱟᱛᱟᱝᱟ, ᱚᱱᱟ ᱫᱚ ᱟᱯᱮᱭᱟᱜ ᱢᱚᱛᱟᱢᱚᱛ ᱠᱚᱢᱮᱱᱴ ᱛᱟᱞᱟᱨᱮ ᱟᱯᱮ ᱠᱚᱢᱮᱱᱴ ᱨᱮᱯᱮ ᱞᱟᱹᱭᱟ᱾ ᱴᱷᱤᱠ ᱜᱮᱭᱟ᱾ ᱟᱨ ᱪᱮᱫ ᱠᱚ ᱵᱤᱥᱚᱭ ᱪᱮᱛᱟᱱ ᱨᱮᱵᱚᱱ ᱠᱟᱛᱷᱟᱜᱼᱟ? ᱠᱟᱛᱷᱟ ᱫᱚ ᱦᱩᱭᱩᱜ ᱠᱟᱱᱟ, ᱟᱫᱚ ᱢᱤᱫᱴᱮᱡ ᱥᱮᱨᱮᱧ ᱤᱧ ᱟᱸᱡᱚᱢ ᱠᱟᱫᱟ ᱤᱧ᱾ ᱟᱫᱚ ᱚᱱᱟ ᱥᱮᱨᱮᱧ ᱦᱚᱛᱮ ᱛᱮ ᱤᱧ ᱢᱤᱫᱴᱮᱡ ᱠᱟᱛᱷᱟᱧ ᱞᱟᱹᱭ ᱛᱟᱵᱚᱱᱟ ᱚᱸᱰᱮ᱾ ᱟᱫᱚᱧ ᱟᱸᱡᱚᱢ ᱠᱟᱫᱟ ᱱᱚᱝᱠᱟ, ᱪᱤᱠᱟᱭ ᱞᱟᱹᱜᱤᱫ ᱡᱟᱦᱮᱨ ᱛᱷᱟᱱ, ᱪᱤᱠᱟᱭ ᱞᱟᱹᱜᱤᱫ ᱢᱟᱹᱡᱷᱤ ᱛᱷᱟᱱ, ᱟᱨ ᱪᱤᱠᱟᱭ ᱞᱟᱹᱜᱤᱫ ᱟᱹᱛᱩ ᱢᱚᱬᱮ ᱦᱚᱲ᱾ ᱟᱫᱚ ᱚᱱᱟ ᱥᱮᱨᱮᱧ ᱢᱤᱫ ᱫᱷᱟᱣ ᱤᱧ ᱟᱸᱡᱚᱢ ᱠᱮᱫᱟ, ᱟᱫᱚ ᱤᱧ ᱦᱚᱸ ᱢᱚᱱ ᱨᱮ ᱢᱟᱱᱮ ᱦᱤᱫᱤᱡ ᱦᱮᱡ ᱟᱹᱫᱤᱧᱟ᱾ ᱟᱫᱚ ᱚᱱᱟ ᱥᱮᱨᱮᱧ ᱨᱮ ᱢᱤᱫᱴᱮᱡ ᱨᱚᱦᱚᱥᱥᱚ ᱡᱮ ᱢᱟᱱᱮ ᱩᱠᱩ ᱠᱟᱱᱟ ᱟᱨ ᱫᱟᱱᱟᱝ ᱠᱟᱱᱟ, ᱚᱱᱟ ᱠᱟᱛᱷᱟ ᱤᱧ ᱢᱟᱱᱮ ᱤᱧ ᱵᱩᱡᱷᱟᱹᱣ ᱢᱟᱱᱮ ᱟᱹᱰᱤ ᱫᱤᱱ ᱥᱚᱢᱚᱭ ᱞᱟᱜᱟᱣ ᱟᱹᱫᱤᱧᱟ᱾ ᱟᱫᱚ ᱥᱚᱢᱚᱭ ᱞᱟᱜᱟᱣ ᱟᱹᱫᱤᱧᱟ, ᱟᱫᱚ ᱤᱧ ᱛᱤᱱᱟᱹᱜ ᱜᱟᱱᱤᱧ ᱵᱩᱡᱷᱟᱹᱣ ᱠᱮᱫᱟ, ᱟᱫᱚ ᱚᱱᱟ ᱠᱟᱱᱟ ᱥᱮ ᱵᱟᱝ ᱠᱟᱱᱟ, ᱟᱫᱚ ᱦᱟᱸᱜ ᱟᱯᱮᱭᱟᱜ ᱚᱰᱤᱭᱮᱱᱥ ᱟᱯᱮᱭᱟᱜ ᱚᱱᱟ ᱯᱮ ᱛᱩᱱᱠᱷᱤ ᱛᱚᱞᱟᱥ ᱟᱯᱮ ᱟᱨ ᱯᱮ ᱵᱤᱪᱟᱹᱨ ᱵᱟᱪᱷᱟᱣᱟ ᱥᱮ ᱥᱟᱹᱨᱤ ᱠᱟᱛᱷᱟ ᱥᱮ ᱪᱮᱫ ᱞᱮᱠᱟᱧ ᱩᱭᱦᱟᱹᱨ ᱵᱷᱟᱵᱽᱱᱟ ᱟᱠᱟᱫᱟ᱾ ᱟᱫᱚ ᱚᱱᱟᱜᱮ ᱛᱷᱚᱲᱟ ᱜᱟᱱ ᱤᱧ ᱞᱟᱹᱭ ᱟᱯᱮ ᱠᱟᱱᱟ, ᱦᱮᱸ᱾ ᱟᱫᱚ ᱤᱧᱟᱹᱜ ᱩᱯᱨᱩᱢ ᱫᱚ ᱥᱮᱢᱚᱞ ᱢᱩᱨᱢᱩ, ᱤᱧ ᱫᱚ ᱵᱚᱫᱽᱲᱟ ᱨᱮᱱ ᱠᱟᱹᱱᱟᱹᱧ᱾ ᱟᱫᱚ ᱴᱷᱤᱠ ᱜᱮᱭᱟ, ᱟᱫᱚ ᱤᱧ ᱞᱟᱹᱭ ᱟᱯᱮ ᱠᱟᱱᱟ, ᱢᱟ ᱟᱸᱡᱚᱢ ᱯᱮ᱾ ᱛᱚ ᱤᱧ ᱫᱚ ᱱᱚᱝᱠᱟᱧ ᱵᱟᱰᱟᱭᱟ ᱡᱮ ᱚᱱᱟ ᱥᱮᱨᱮᱧ ᱦᱤᱥᱟᱹᱵ ᱛᱮᱜᱮ ᱤᱧ ᱞᱟᱹᱭ ᱠᱮᱫᱟ, ᱪᱮᱠᱟ ᱞᱟᱹᱜᱤᱫ ᱡᱟᱦᱮᱨ ᱛᱷᱟᱱ, ᱪᱮᱠᱟ ᱞᱟᱹᱜᱤᱫ ᱢᱟᱹᱡᱷᱤ ᱛᱷᱟᱱ, ᱱᱚᱣᱟ ᱨᱮᱱᱟᱜ ᱤᱧ ᱫᱚ ᱱᱚᱝᱠᱟᱧ ᱵᱩᱡᱷᱟᱹᱣ ᱠᱮᱫᱟ᱾ ᱢᱟᱱᱮ ᱡᱟᱦᱮᱨ ᱛᱷᱟᱱ ᱫᱚ ᱤᱧ ᱫᱚᱧ ᱩᱭᱦᱟᱹᱨ ᱠᱮᱫᱟ ᱱᱚᱝᱠᱟ, ᱢᱟᱱᱮ ᱫᱮᱵᱟ ᱥᱮᱵᱟᱭ ᱞᱟᱹᱜᱤᱫ, ᱟᱨ ᱢᱟᱹᱡᱷᱤ ᱛᱷᱟᱱ ᱫᱚᱧ ᱩᱭᱦᱟᱹᱨ ᱠᱮᱫᱟ ᱡᱮ ᱚᱱᱟ ᱫᱚ ᱡᱚᱜᱟᱣ ᱡᱚᱛᱚᱱ ᱞᱟᱹᱜᱤᱫ᱾ ᱪᱮᱫᱟᱜ ᱥᱮ ᱡᱟᱦᱮᱨ ᱜᱟᱲ ᱨᱮᱫᱚ ᱡᱚᱛᱚ ᱦᱚᱲ, ᱟᱭᱳ ᱵᱟᱵᱟ ᱟᱨ ᱥᱮ ᱜᱤᱫᱟᱹᱨ ᱯᱤᱫᱟᱹᱨ ᱠᱚ ᱞᱤᱭᱟᱹᱛᱮ ᱱᱚᱰᱮ ᱫᱚ ᱵᱟᱦᱟ ᱟᱛᱟᱝ ᱠᱚ ᱦᱤᱡᱩᱜᱼᱟ ᱟᱨ ᱮᱱᱮᱡᱚᱜᱼᱟ ᱠᱚ ᱟᱨ ᱜᱚᱰ ᱡᱚᱦᱟᱨᱚᱜ ᱟᱠᱚ᱾ ᱡᱟᱦᱮᱨ ᱟᱭᱳ ᱴᱷᱮᱡ ᱱᱚᱣᱟ ᱜᱮᱠᱚ ᱜᱚᱰ ᱡᱚᱦᱟᱨᱚᱜᱼᱟ, ᱥᱩᱠ ᱛᱮ ᱱᱟᱯᱟᱭ ᱛᱮ ᱥᱟᱨᱟ ᱜᱷᱟᱹᱲᱤᱡ ᱟᱨ ᱥᱟᱨᱟ ᱵᱚᱪᱷᱚᱨ ᱱᱟᱯᱟᱭ ᱠᱚ ᱛᱟᱦᱮᱱ, ᱚᱱᱟ ᱠᱚ ᱜᱚᱰ ᱡᱚᱦᱟᱨ ᱠᱟᱛᱮ ᱟᱠᱚ ᱵᱟᱦᱟ ᱠᱚ ᱟᱛᱟᱝᱟ᱾ ᱤᱧᱟᱹᱜ ᱦᱩᱫᱤᱥ ᱛᱮ, ᱤᱧᱟᱹᱜ ᱩᱭᱦᱟᱹᱨ ᱛᱮ ᱱᱚᱣᱟ ᱠᱟᱛᱷᱟᱧ ᱢᱮᱱ ᱠᱮᱫᱟ᱾ ᱟᱫᱚ ᱛᱤᱱᱟᱹᱜ ᱜᱟᱱ ᱥᱚᱴᱷᱤᱠᱚᱜ ᱠᱟᱱᱟ, ᱜᱟᱛᱮ ᱠᱚ, ᱟᱯᱮ ᱚᱱᱟ ᱯᱮ ᱠᱚᱢᱮᱱᱴ ᱛᱟᱞᱟ ᱛᱮᱯᱮ ᱵᱟᱰᱟᱭ ᱦᱚᱪᱚᱧᱟ᱾ ᱤᱧ ᱫᱚ ᱵᱟᱹᱧ ᱵᱟᱰᱟᱭᱟ, ᱤᱱᱟᱹᱜ ᱜᱟᱱ ᱫᱚ ᱡᱟᱱᱠᱟᱨᱤ ᱵᱟᱹᱱᱩᱜ ᱛᱤᱧᱟᱹ᱾ ᱢᱮᱱᱠᱷᱟᱱ ᱤᱧ ᱦᱚᱸᱧ ᱪᱮᱫᱚᱜ ᱠᱟᱱᱟ, ᱤᱧ ᱦᱚᱸ ᱥᱳᱥᱟᱞ ᱢᱤᱰᱤᱭᱟ ᱠᱚᱨᱮ ᱦᱚᱸ ᱠᱤᱪᱷᱩ ᱜᱟᱱᱤᱧ ᱧᱮᱞ ᱵᱟᱲᱟᱭᱮᱫ ᱠᱟᱱᱟ, ᱥᱮ ᱠᱤᱪᱷᱩ ᱜᱟᱱ ᱛᱤᱱᱟᱹᱜ ᱜᱟᱱ ᱥᱚᱴᱷᱤᱠᱚᱜ ᱠᱟᱱᱟ, ᱚᱱᱟ ᱫᱚ ᱟᱯᱮ ᱠᱚᱢᱮᱱᱴ ᱛᱟᱞᱟ ᱯᱮ ᱞᱟᱹᱭ ᱛᱟᱵᱚᱱᱟ᱾ ᱢᱟ ᱮᱱᱠᱷᱟᱱ ᱜᱚᱢᱠᱮ, ᱤᱧ ᱯᱟᱦᱴᱟ ᱥᱮᱫ ᱠᱷᱚᱱ ᱤᱱᱟᱹᱜ ᱜᱮ᱾ ᱟᱫᱚ ᱢᱤᱫᱴᱟᱝ ᱜᱚᱢᱠᱮ ᱢᱮᱱᱟᱭᱟ, ᱟᱫᱚ ᱩᱱᱤ ᱜᱚᱢᱠᱮ ᱫᱚ ᱩᱯᱨᱩᱢ ᱵᱚᱱ ᱠᱩᱞᱤᱭᱮᱭᱟ ᱟᱨ ᱩᱱᱤ ᱛᱤᱱᱟᱹᱜ ᱜᱟᱱ ᱠᱟᱛᱷᱟᱭ ᱥᱚᱫᱚᱨ ᱫᱟᱲᱮᱭᱟᱵᱚᱱᱟ᱾ ᱟᱫᱚ ᱢᱟ ᱮᱱᱠᱷᱟᱱ ᱩᱱᱤ ᱴᱷᱮᱱ ᱵᱚᱱ ᱟᱸᱡᱚᱢᱟ᱾ ᱢᱟ ᱡᱚᱦᱟᱨ ᱜᱮ ᱜᱚᱢᱠᱮ, ᱢᱟᱥᱮ ᱟᱢ ᱞᱟᱹᱭ ᱛᱟᱵᱚᱱ ᱢᱮ᱾ ᱤᱧᱟᱹᱜ ᱧᱩᱛᱩᱢ ᱫᱚ ᱢᱚᱝᱜᱚᱞ ᱥᱚᱨᱮᱱ ᱟᱨ ᱟᱹᱛᱩ ᱛᱤᱧ ᱫᱚ ᱵᱚᱠᱚᱢ ᱰᱟᱸᱜᱟ᱾ ᱟᱨ ᱡᱮ ᱱᱚᱜᱼᱚᱭ ᱡᱟᱦᱮᱨ ᱛᱷᱟᱱ ᱡᱮ ᱱᱚᱜᱼᱚᱭ ᱦᱮᱡ ᱟᱠᱟᱱ, ᱱᱩᱠᱩ ᱵᱚᱫᱲᱟ ᱠᱚᱨᱮᱱ ᱠᱚ ᱦᱮᱡ ᱟᱠᱟᱱᱟ ᱱᱚᱰᱮ ᱡᱟᱦᱮᱨ ᱯᱩᱡᱟᱹ, ᱡᱟᱦᱮᱨ ᱯᱩᱡᱟᱹ ᱥᱩᱲᱟᱹ᱾ ᱟᱫᱚ ᱜᱚᱢᱠᱮ, ᱢᱤᱫᱴᱟᱝ ᱠᱟᱛᱷᱟ ᱟᱨᱦᱚᱸᱧ ᱞᱟᱹᱭ ᱠᱟᱜ ᱜᱮ ᱱᱚᱰᱮ᱾ ᱡᱟᱦᱟᱸ ᱡᱮ ᱱᱚᱣᱟ ᱡᱟᱦᱮᱨ, ᱡᱟᱦᱟᱸ ᱡᱮ ᱱᱚᱜᱼᱚᱭ ᱡᱟᱦᱮᱨ ᱠᱟᱱᱟ, ᱵᱚᱫᱲᱟ ᱟᱹᱛᱩ ᱨᱮᱱᱟᱜ ᱡᱟᱦᱮᱨ, ᱟᱫᱚ ᱤᱧ ᱢᱟᱧ ᱵᱟᱰᱟᱭ ᱱᱚᱝᱠᱟ, ᱢᱤᱫᱴᱟᱝ ᱡᱟᱦᱮᱨ ᱨᱮ ᱢᱤᱫᱴᱟᱝ ᱜᱮ ᱡᱟᱦᱮᱨ, ᱢᱟᱱᱮ ᱜᱟᱲ ᱛᱟᱦᱮᱱᱟ ᱥᱮ ᱡᱟᱦᱟᱸ ᱯᱩᱡᱟᱹ ᱥᱛᱷᱚᱞ ᱛᱟᱦᱮᱱᱟ, ᱡᱟᱦᱟᱸ ᱡᱮᱵᱚᱱ ᱢᱮᱛᱟᱜ ᱡᱟᱦᱮᱨ ᱟᱭᱳ ᱵᱚᱱ ᱢᱮᱛᱟᱭ ᱠᱟᱱᱟ, ᱚᱱᱟ ᱫᱚ ᱢᱤᱫᱴᱟᱝ ᱜᱮ ᱛᱟᱦᱮᱱᱟ᱾ ᱟᱫᱚ ᱜᱚᱢᱠᱮ, ᱟᱨ ᱱᱚᱣᱟ ᱩᱭᱦᱟᱹᱨ ᱛᱮ ᱥᱮ ᱟᱢᱟᱜ ᱦᱩᱫᱤᱥ ᱛᱮ, ᱢᱟᱱᱮ ᱟᱢ ᱚᱠᱟ ᱞᱮᱠᱟᱢ ᱩᱭᱦᱟᱹᱨ ᱮᱫᱟ ᱡᱮ ᱢᱤᱫᱴᱟᱝ ᱜᱮ ᱛᱟᱦᱮᱱ ᱞᱟᱹᱠᱛᱤ ᱥᱮ ᱵᱟᱨᱭᱟ ᱥᱮ ᱯᱮᱭᱟ ᱥᱮ ᱯᱩᱱᱭᱟ, ᱚᱠᱟᱴᱟᱜ ᱟᱨ ᱛᱤᱱᱟᱹᱜ ᱜᱟᱱ ᱥᱚᱴᱷᱤᱠᱟ, ᱚᱠᱟᱴᱟᱜ ᱥᱚᱴᱷᱤᱠᱟ ᱟᱢᱟᱜ ᱩᱭᱦᱟᱹᱨ ᱛᱮ? ᱢᱟᱱᱮ ᱵᱟᱹᱧ ᱡᱚᱵᱚᱨᱮᱫ ᱢᱮᱭᱟ, ᱟᱢᱟᱜ ᱩᱭᱦᱟᱹᱨ ᱛᱮ᱾ ᱱᱤᱭᱟᱹ ᱫᱚ ᱢᱟᱱᱮ ᱪᱮᱫ ᱞᱮᱠᱟ, ᱱᱤᱭᱟᱹ ᱟᱢᱟᱜ ᱩᱭᱦᱟᱹᱨ᱾ ᱥᱚᱴᱷᱤᱠ ᱫᱚ ᱱᱤᱭᱟᱹ ᱜᱮ ᱡᱮ ᱟᱵᱚ ᱱᱤᱭᱟᱹ ᱡᱟᱦᱮᱨ ᱯᱩᱡᱟᱹ ᱨᱮᱱᱟᱜ, ᱵᱚᱸᱜᱟ ᱵᱩᱨᱩ ᱨᱮᱱᱟᱜ ᱫᱚ ᱱᱤᱭᱟᱹ ᱫᱚ ᱞᱟᱦᱟ ᱠᱷᱚᱱᱟᱜ ᱜᱮ ᱢᱮᱱᱟᱜᱼᱟ᱾ ᱡᱮ ᱱᱤᱭᱟᱹ ᱫᱚ ᱥᱟᱱᱟᱢ ᱠᱚᱜᱮ ᱱᱤᱭᱟᱹ ᱟᱵᱚ ᱠᱚᱨᱮᱱ ᱜᱚᱜᱚ ᱵᱟᱵᱟ ᱛᱟᱠᱚ ᱠᱚ ᱥᱮ ᱵᱚᱭᱦᱟ ᱛᱟᱠᱚ ᱠᱚ ᱦᱤᱡᱩᱜᱼᱟ ᱱᱚᱰᱮ, ᱡᱮ ᱱᱤᱭᱟᱹ ᱜᱮᱠᱚ ᱫᱮᱣᱟ ᱥᱮᱣᱟᱭᱟ, ᱨᱚᱲᱟ ᱠᱚ, ᱵᱟᱠᱷᱮᱲᱟ ᱠᱚ, ᱡᱟᱛᱮ ᱡᱮᱢᱚᱱ ᱱᱤᱭᱟᱹ ᱵᱚᱪᱷᱚᱨ ᱠᱟᱞ ᱵᱚᱪᱷᱚᱨ ᱱᱟᱯᱟᱭ ᱜᱮᱞᱮ ᱛᱟᱦᱮᱱ᱾ ᱟᱨ ᱱᱤᱭᱟᱹ ᱵᱟᱦᱟ ᱠᱚ ᱟᱛᱟᱝ ᱵᱟᱲᱟ ᱠᱟᱛᱮ ᱱᱩᱠᱩ ᱠᱚᱫᱚ ᱠᱚ ᱪᱟᱞᱟᱜᱼᱟ᱾ ᱪᱟᱞᱟᱣ ᱡᱚᱝᱚᱜᱼᱟ᱾ ᱦᱮᱸ᱾ ᱮᱱᱮᱡ ᱥᱮᱨᱮᱧ ᱠᱟᱛᱮ ᱱᱚᱰᱮ ᱠᱚ ᱨᱟᱹᱥᱠᱟᱹ ᱨᱚᱢᱚᱡᱟ ᱟᱨ ᱠᱚ ᱪᱟᱞᱟᱜᱼᱟ᱾ ᱪᱟᱞᱟᱜᱼᱟ᱾ ᱟᱨ ᱚᱱᱟᱴᱟᱝ ᱜᱚᱢᱠᱮ, ᱚᱱᱟᱴᱟᱜ ᱵᱟᱢ ᱞᱟᱹᱭᱮᱫ ᱛᱟᱞᱟᱝ ᱡᱮ ᱚᱠᱟᱴᱟᱝ ᱡᱮ ᱯᱚᱭᱮᱱᱴ ᱨᱮ ᱛᱟᱦᱮᱱᱟ, ᱢᱮᱱ ᱯᱚᱭᱮᱱᱴ ᱨᱮ ᱛᱟᱦᱮᱸ ᱠᱟᱱᱟ, ᱚᱱᱟᱴᱟᱜ ᱡᱮ ᱢᱮᱱᱮᱫ ᱠᱟᱱᱟ ᱡᱟᱦᱮᱨ ᱜᱟᱲ, ᱡᱟᱦᱟᱸ ᱡᱮ ᱡᱟᱦᱮᱨ ᱜᱟᱲ, ᱡᱟᱦᱟᱸ ᱡᱮ ᱡᱟᱦᱮᱨ ᱟᱭᱳ, ᱚᱱᱟ ᱢᱤᱫᱴᱟᱝ ᱜᱟᱲ ᱜᱮ ᱛᱟᱦᱮᱱ ᱫᱚᱨᱠᱟᱨ ᱥᱮ ᱵᱟᱨᱭᱟ, ᱯᱮᱭᱟ, ᱯᱩᱱᱭᱟ, ᱢᱚᱬᱮ ᱜᱚᱴᱮᱡ, ᱚᱠᱟᱴᱟᱜ? ᱢᱤᱫᱴᱟᱝ ᱜᱮ, ᱥᱟᱱᱟᱢ ᱦᱚᱲ ᱜᱮ ᱢᱤᱫᱴᱟᱝ ᱜᱮ ᱵᱚᱱ ᱤᱭᱟᱹ, ᱵᱚᱸᱜᱟ ᱵᱩᱨᱩᱭᱟ᱾ ᱟᱪᱪᱷᱟ, ᱴᱷᱤᱠ ᱜᱮᱭᱟ᱾ ᱡᱟᱦᱮᱨ ᱛᱷᱟᱱ ᱨᱮ, ᱟᱹᱰᱤ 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 ᱥᱟᱨᱦᱟᱣ ᱱᱚᱣᱟ ᱢᱮᱱ ᱠᱟᱛᱮ᱾ ᱢᱟᱱᱮ ᱛᱤᱱᱟᱹᱜ ᱜᱟᱱ ᱦᱟᱸᱜ ᱥᱚᱴᱷᱤᱠᱚᱜ ᱠᱟᱱᱟ ᱚᱱᱟ ᱫᱚ ᱦᱟᱸᱜ ᱚᱰᱤᱭᱮᱱᱥ ᱠᱚ ᱵᱩᱡᱷᱟᱹᱣᱟ ᱟᱨ ᱩᱱᱠᱩ ᱠᱚ ᱛᱩᱱᱠᱷᱤ ᱛᱚᱞᱟᱥᱟ ᱟᱨ ᱠᱚᱢᱮᱱᱴ ᱛᱟᱞᱟ ᱛᱮᱠᱚ ᱞᱟᱹᱭᱟ ᱢᱤᱫᱴᱟᱝ ᱥᱮ ᱵᱟᱨᱭᱟ ᱥᱮ ᱯᱩᱱᱭᱟ ᱜᱟᱱ ᱡᱟᱹᱨᱩᱲᱚᱜ ᱠᱟᱱᱟ, ᱚᱱᱟ ᱩᱱᱠᱩ ᱠᱚ ᱦᱟᱸᱜ ᱞᱟᱹᱭᱟ᱾ ᱟᱞᱟᱝ ᱫᱚ ᱵᱟᱞᱟᱝ ᱢᱤᱢᱟᱝᱥᱟ ᱫᱟᱲᱮᱭᱟᱜᱼᱟ ᱥᱮ ᱟᱨ ᱵᱟᱞᱟᱝ ᱞᱟᱹᱭ ᱫᱟᱲᱮᱭᱟᱜᱼᱟ᱾ ᱩᱱᱠᱩ ᱠᱚ ᱞᱟᱹᱭᱟ ᱦᱟᱸᱜ᱾ ᱟᱨ ᱚᱱᱟ ᱪᱮᱛᱟᱱ ᱛᱮ ᱟᱨ ᱢᱤᱫᱴᱟᱝ ᱪᱟᱞᱟᱜ ᱠᱟᱱᱟ, ᱢᱤᱫᱴᱟᱝ ᱟᱛᱳ ᱨᱮ ᱟᱨ ᱛᱤᱱᱟᱹᱜ ᱜᱟᱱ ᱢᱟᱺᱡᱷᱤ ᱛᱷᱟᱱ ᱫᱚᱨᱠᱟᱨᱚᱜᱼᱟ? ᱢᱤᱫᱴᱟᱝ ᱥᱮ ᱵᱟᱨᱭᱟ ᱥᱮ ᱯᱮᱭᱟ ᱜᱟᱱ, ᱛᱤᱱᱟᱹᱜ ᱜᱟᱱ? ᱱᱤᱛᱚᱜ ᱡᱮ ᱦᱚᱲ ᱦᱤᱥᱟᱹᱵ ᱛᱮ ᱫᱚ ᱢᱟᱺᱡᱷᱤ ᱛᱷᱟᱱ ᱫᱚ ᱪᱮᱫᱟᱜ ᱵᱟᱨᱭᱟ ᱯᱮᱭᱟ ᱫᱚᱢ ᱫᱚᱦᱚᱭᱟ? ᱟᱵᱚ ᱥᱟᱱᱛᱟᱞ ᱦᱚᱲ ᱡᱮ ᱡᱟ ᱴᱩᱠᱩ ᱦᱮᱱᱟᱜ ᱵᱚᱱᱟ ᱟᱛᱳ ᱴᱚᱞᱟ ᱯᱟᱲᱟ ᱨᱮ, ᱛᱟᱦᱞᱮ ᱢᱤᱫᱴᱟᱝ ᱜᱮ ᱡᱚᱛᱚ ᱦᱚᱲ ᱛᱮᱵᱚᱱ ᱫᱚᱦᱚᱭᱟ, ᱜᱚᱴᱟᱭᱟᱵᱚᱱ, ᱡᱟᱛᱮ ᱥᱟᱱᱟᱢ ᱦᱚᱲ ᱡᱟᱛᱮ ᱱᱤᱭᱟᱹ ᱠᱚ ᱢᱟᱱᱟᱣ ᱢᱟ᱾ ᱟᱪᱪᱷᱟ, ᱟᱪᱪᱷᱟ, ᱟᱪᱪᱷᱟ᱾ ᱟᱹᱰᱤ ᱟᱹᱰᱤ ᱥᱟᱨᱦᱟᱣ ᱜᱚᱢᱠᱮ, ᱱᱚᱣᱟ ᱠᱚ ᱠᱟᱛᱷᱟ ᱞᱟᱹᱭ ᱞᱟᱹᱜᱤᱫ ᱛᱮ ᱡᱩᱢᱤᱫ ᱜᱮ ᱫᱟᱲᱮ ᱤᱭᱩᱴᱩᱵᱽ ᱪᱮᱱᱮᱞ ᱨᱮ ᱟᱯᱮ ᱯᱮ ᱧᱮᱞᱮᱫ ᱠᱟᱱᱟ, ᱱᱚᱣᱟ ᱵᱷᱤᱰᱤᱭᱳ ᱛᱤᱱᱟᱹᱜ ᱜᱟᱱ ᱡᱟᱹᱥᱛᱤ ᱠᱷᱟᱱ ᱡᱟᱹᱥᱛᱤ ᱥᱮᱭᱟᱨ ᱛᱟᱵᱚᱱ ᱯᱮ, ᱟᱨ ᱱᱚᱣᱟ ᱵᱷᱤᱰᱤᱭᱳ ᱛᱟᱞᱟᱛᱮ ᱟᱯᱮ ᱡᱟᱦᱟᱸ ᱜᱮ ᱢᱮᱥᱮᱡᱽ ᱯᱮ ᱵᱟᱰᱟᱭᱮᱫ ᱠᱟᱱ, ᱱᱚᱣᱟ ᱠᱚ ᱢᱮᱥᱮᱡᱽ ᱟᱯᱮ ᱡᱟᱦᱟᱸ ᱯᱮ ᱟᱸᱡᱚᱢ ᱧᱟᱢ ᱠᱮᱫ, ᱛᱤᱱᱟᱹᱜ ᱜᱟᱱ ᱢᱚᱛᱟᱢᱚᱛ ᱵᱟᱹᱲᱤᱡ ᱥᱮ ᱢᱚᱡᱽ ᱯᱮ ᱵᱩᱡᱷᱟᱹᱣᱮᱫ ᱠᱟᱱᱟ, ᱚᱱᱟ ᱠᱚᱢᱮᱱᱴ ᱛᱟᱞᱟᱛᱮ ᱥᱚᱫᱚᱨ ᱛᱟᱵᱚᱱᱟ᱾ ᱢᱟ ᱮᱱᱠᱷᱟᱱ ᱫᱚ ᱡᱩᱢᱤᱫ ᱜᱮ ᱫᱟᱲᱮ ᱤᱭᱩᱴᱩᱵᱽ ᱪᱮᱱᱮᱞ ᱨᱮ ᱥᱟᱹᱜᱩᱱ ᱟᱛᱟᱝ ᱫᱟᱨᱟᱢ ᱟᱨ ᱡᱚᱦᱟᱨ ᱪᱟᱞ ᱠᱟᱛᱮ ᱢᱩᱪᱟᱹᱫ ᱠᱮᱫᱟ᱾ ᱢᱟ᱾ ᱡᱚᱦᱟᱨ᱾